ᱪᱮᱫ ᱱᱟ? ᱱᱩᱠᱤᱱ ᱫᱚ ᱱᱤᱛᱚᱜ ᱫᱮᱠᱷᱟ ᱜᱮ ᱵᱟᱹᱱᱩᱜ ᱟᱱ ᱛᱟᱹᱠᱤᱱᱟ᱾ ᱟᱹᱰᱤ ᱜᱚᱨᱵᱚᱛᱤ ᱠᱩᱲᱤ ᱠᱟᱱᱟ ᱠᱤᱱ ᱱᱟ᱾ ᱛᱤᱨᱮ ᱦᱤᱡᱩᱜ ᱤᱧ ᱞᱟᱹᱭ ᱠᱟᱜ ᱠᱤᱱᱟ, ᱛᱤᱠᱤᱱ ᱟᱹᱪᱩᱨᱮᱱ ᱜᱮ ᱱᱩᱠᱤᱱᱟᱜ ᱫᱮᱠᱷᱟ ᱜᱮ ᱵᱟᱹᱱᱩᱜᱼᱟ᱾ ᱚᱠᱟ ᱥᱮᱱ ᱠᱤᱱ ᱪᱟᱞᱟᱣᱮᱱᱟ ᱱᱩᱠᱤᱱ ᱫᱚ? ᱮᱱᱟ ᱫᱟᱹᱭ, ᱟᱞᱚᱢ ᱨᱟᱹᱜᱤᱜᱼᱟ, ᱥᱮᱴᱮᱨ ᱮᱱᱟᱞᱤᱧ᱾ ᱮᱱᱟ ᱫᱟᱹᱭ, ᱤᱧ ᱦᱚᱧ ᱥᱮᱴᱮᱨ ᱮᱱᱟ᱾ ᱮᱱᱟ ᱫᱟᱹᱭ, ᱥᱮᱴᱮᱨ ᱮᱱᱟᱞᱤᱧ, ᱪᱮᱫᱟᱜ ᱮᱢ ᱨᱟᱹᱜᱤᱜ ᱠᱟᱱᱟ? ᱢᱟᱥᱮ ᱞᱟᱹᱭ ᱜᱚᱫ ᱢᱮ᱾ ᱮᱱᱟ, ᱦᱮᱸ᱾ ᱟᱹᱵᱤᱱ ᱫᱚ ᱫᱚᱢᱮ ᱵᱤᱱ ᱜᱚᱨᱵᱚᱛᱤ ᱜᱮᱭᱟ ᱥᱮ? ᱪᱤᱠᱟᱹᱛᱮᱱᱟ ᱜᱚᱨᱵᱚᱛᱤ ᱫᱚ? ᱪᱮᱫᱟᱜ ᱵᱟᱝ ᱠᱟᱱᱟ? ᱮᱱᱟ ᱴᱟᱭᱤᱢ ᱧᱮᱞ ᱵᱤᱱ ᱥᱮ ᱛᱤᱱᱟᱹᱜ ᱦᱩᱭᱱᱟ? ᱮᱱᱟ ᱛᱤᱠᱤᱱ ᱟᱹᱪᱩᱨ ᱟᱠᱟᱱᱟ᱾ ᱮᱱᱟ ᱜᱷᱚᱱᱴᱟ ᱛᱚ ᱪᱮᱛᱟᱱ ᱨᱮᱠᱚ ᱟᱠᱟ ᱠᱟᱜᱼᱟ ᱵᱟ᱾ ᱦᱳᱭ ᱱᱟ, ᱪᱮᱛᱟᱱ ᱨᱮᱠᱚ᱾ ᱮᱱᱟ ᱫᱟᱹᱭ, ᱩᱱᱤ ᱫᱚ ᱪᱟᱸᱫᱚ ᱠᱟᱱᱟᱭ ᱱᱟ᱾ ᱦᱚᱸ, ᱪᱟᱸᱫᱚ ᱧᱮᱞᱛᱮ ᱵᱟ᱾ ᱟᱪᱪᱷᱟ, ᱮᱱᱟ ᱮᱱᱟ᱾ ᱛᱤᱠᱤᱱ ᱟᱹᱪᱩᱨ ᱟᱠᱟᱱᱟ, ᱪᱤᱠᱟᱹ ᱜᱚᱫ ᱱᱟ, ᱱᱟ ᱪᱤᱠᱟᱹ ᱜᱚᱫ ᱱᱟ? ᱪᱤᱠᱟᱹ ᱜᱚᱫ ᱮᱱᱟ? ᱦᱳᱭ᱾ ᱮᱱᱟ ᱟᱢᱟᱜ ᱠᱟᱹᱢᱤ ᱛᱤᱨᱤᱧ ᱪᱟᱞᱟᱜ ᱠᱟᱱ ᱛᱟᱦᱮᱱᱟ ᱤᱧ? ᱥᱮᱛᱟᱜ ᱱᱟ᱾ ᱥᱮᱛᱟᱜ᱾ ᱟᱢ ᱪᱮᱫᱟᱜ ᱚᱱᱟ ᱛᱤᱠᱤᱱ ᱟᱹᱪᱩᱨ ᱠᱟᱛᱮᱢ ᱦᱤᱡᱩᱜᱼᱟ? ᱮᱱᱟ ᱫᱚ ᱚᱲᱟᱜ ᱠᱚᱨᱮ ᱠᱟᱹᱢᱤ ᱛᱟᱦᱮᱱ ᱠᱟᱱᱟ᱾ ᱚᱲᱟᱜ ᱠᱚᱨᱮ ᱠᱟᱹᱢᱤ ᱢᱮᱱᱟᱜᱼᱟ, ᱟᱫᱚ ᱚᱲᱟᱜ ᱠᱚᱨᱮ ᱜᱮᱡ ᱜᱩᱨᱤᱡ ᱠᱚ ᱪᱟᱵᱟ ᱠᱟᱛᱮ ᱛᱮᱜᱮ ᱵᱤᱞᱚᱢ ᱜᱚᱫ ᱱᱟ᱾ ᱴᱷᱤᱠ ᱜᱮᱭᱟ, ᱱᱤᱭᱟᱹ ᱛᱟᱭᱚᱢ ᱤᱧ ᱦᱚᱸ ᱵᱮᱲᱟ ᱟᱹᱪᱩᱨ ᱠᱟᱛᱮ ᱜᱤᱧ ᱪᱟᱞᱟᱜᱼᱟ᱾ ᱮᱱᱟ ᱠᱟᱹᱴᱤᱡ ᱥᱟᱡᱟᱣ ᱠᱟᱛᱮ ᱟᱨᱦᱚᱸ ᱦᱮᱡ ᱦᱩᱭᱱᱟ ᱥᱮ, ᱠᱟᱹᱴᱤᱡ ᱚᱠᱛᱚ ᱞᱟᱜᱟᱣᱮᱱᱟ᱾ ᱥᱟᱡᱟᱣ ᱠᱟᱛᱮ? ᱦᱳᱭ ᱱᱟ᱾ ᱮᱱᱟ ᱫᱟᱛᱨᱚᱢ ᱛᱟᱦᱮᱸ ᱠᱟᱱᱟ ᱩᱠᱩᱨᱤᱡ? ᱮᱱᱟ᱾ ᱮᱱᱟ ᱪᱷᱩᱨᱤ ᱫᱚᱢ ᱪᱤᱠᱟᱹᱭᱮᱱᱟ? ᱫᱚ ᱫᱚᱢ ᱪᱤᱠᱟᱹᱭᱮᱱᱟ? ᱮᱱᱟ ᱪᱷᱩᱨᱤ ᱫᱚ ᱟᱹᱵᱤᱱ ᱡᱟᱦᱟᱸ ᱞᱮᱠᱟ ᱫᱟᱛᱨᱚᱢ, ᱤᱧᱟᱹᱜ ᱫᱚ ᱱᱟ ᱪᱷᱩᱨᱤ᱾ ᱟᱨ ᱫᱟᱛᱨᱚᱢ ᱫᱚ ᱱᱟᱦᱟᱜ ᱵᱟᱹᱱᱩᱜ ᱛᱟᱞᱮᱭᱟ, ᱤᱡ ᱪᱟᱵᱟ ᱟᱠᱟᱱᱟ, ᱚᱱᱟ ᱢᱟᱧ ᱧᱮᱞ ᱠᱮᱜᱼᱟ, ᱛᱩᱵᱲᱩ ᱪᱟᱵᱟ ᱟᱠᱟᱱᱟ, ᱚᱱᱟᱛᱮ ᱤᱨ ᱵᱟᱝ ᱜᱟᱱᱚᱜᱼᱟ᱾ ᱮᱱᱟ ᱢᱟᱹᱭ, ᱱᱚᱣᱟ ᱛᱮ ᱦᱩᱲᱩ ᱤᱨᱚᱜ ᱜᱟᱱᱚᱜ ᱠᱟᱱᱟ? ᱦᱳᱭ᱾ ᱮᱱᱟ ᱥᱮᱛᱟᱜ ᱨᱮ ᱦᱚᱛᱚᱫ ᱤᱧ ᱜᱮᱫ ᱠᱮᱜᱼᱟ᱾ ᱮᱱᱟ ᱦᱚᱛᱚᱫ ᱟᱨ ᱦᱩᱲᱩᱢ ᱛᱩᱞᱚᱱᱟᱭᱟ? ᱦᱳᱭ᱾ ᱮᱱᱟ ᱵᱟᱝ ᱜᱟᱱᱚᱜ ᱛᱮ? ᱮᱱᱟ ᱜᱮᱫᱚᱜᱼᱟ ᱥᱮ ᱵᱟᱝᱟ ᱤᱧ ᱫᱚ? ᱢᱟᱥᱮ ᱛᱚᱵᱮ ᱜᱮᱫ ᱜᱮᱞᱟᱭ ᱢᱮ᱾ ᱜᱮᱫᱟᱹᱧ ᱦᱟᱸᱜ, ᱪᱚᱞᱚ ᱵᱟᱹᱫᱽ ᱛᱮ᱾ ᱮᱱᱟ ᱫᱟᱹᱭ, ᱴᱩᱞ ᱫᱚ ᱱᱟᱢ ᱪᱤᱠᱟᱹᱭᱟ? ᱤᱧ ᱢᱟ ᱱᱚᱜᱼᱚᱭ, ᱤᱧ ᱢᱟᱧ ᱢᱩᱴᱤ ᱧᱚᱜ ᱜᱮᱭᱟ᱾ ᱧᱮᱞ ᱵᱤᱱ, ᱧᱮᱞ ᱵᱤᱱ, ᱢᱩᱴᱤ ᱧᱚᱜ ᱜᱮᱭᱟ᱾ ᱟᱫᱚ ᱤᱨ ᱤᱨ ᱛᱮ ᱩᱸᱜᱩᱫ ᱛᱮᱫᱚ ᱵᱟᱹᱧ ᱞᱟᱸᱜᱟᱜᱼᱟ᱾ ᱟᱫᱚ ᱤᱱᱟᱹ ᱠᱷᱟᱱ ᱫᱚ ᱟᱫᱚ ᱱᱚᱝᱠᱟ ᱴᱩᱞ ᱨᱮ ᱠᱟᱹᱴᱤᱡ ᱫᱩᱲᱩᱵ ᱠᱟᱛᱮ ᱱᱚᱝᱠᱟᱧ ᱤᱨᱟ᱾ ᱮᱱᱟ ᱚᱱᱟ ᱢᱟ, ᱚᱱᱟ ᱦᱩᱲᱩ ᱜᱮᱞᱮ ᱜᱮᱞᱮᱢ ᱤᱨ᱾ ᱦᱳᱭ᱾ ᱜᱮᱞᱮ ᱜᱮᱞᱮ ᱫᱚ ᱱᱟ ᱵᱟᱝᱟ, ᱧᱮᱞ ᱧᱚᱜ ᱠᱟᱛᱮ᱾ ᱮᱱᱟ, ᱱᱚᱣᱟ ᱢᱩᱥᱞᱟᱹ ᱫᱚᱢ ᱪᱤᱠᱟᱹᱭᱟ? ᱦᱳᱭ᱾ ᱮᱱᱟ, ᱟᱹᱵᱤᱱ ᱫᱚ ᱡᱚᱛᱚᱱᱟᱜ ᱵᱩᱡᱷᱟᱹᱣ ᱦᱩᱭᱟᱹᱧᱟ᱾ ᱮᱱᱟ ᱫᱩᱲᱩᱵ ᱛᱤᱧ ᱤᱨᱟ, ᱞᱟᱸᱜᱟᱜ ᱟᱹᱧ ᱡᱩᱫᱤ, ᱟᱫᱚ ᱜᱤᱛᱤᱡ ᱠᱟᱛᱮᱧ ᱤᱨᱟ᱾ ᱮᱱᱟ᱾ ᱜᱤᱛᱤᱡ ᱟᱛᱮ ᱤᱨᱟ? ᱜᱤᱛᱤᱡ ᱟᱛᱮ ᱦᱩᱲᱩ ᱠᱚ ᱤᱨᱟ? ᱮᱱᱟ ᱦᱟᱥᱟ ᱠᱚ ᱤᱨᱟ ᱥᱮ ᱪᱮᱫ? ᱮᱱᱟ ᱟᱹᱵᱤᱱ ᱫᱚ ᱵᱟᱹᱵᱤᱱ ᱵᱩᱡᱷᱟᱹᱣ ᱫᱟ᱾ ᱫᱮᱞᱟ, ᱫᱮᱞᱟ ᱵᱟᱹᱫᱽ ᱛᱮᱵᱤᱱ ᱴᱷᱤᱠᱟᱹᱭᱟ᱾ ᱫᱮᱠᱷᱟᱣ ᱞᱤᱧᱟ, ᱫᱮᱠᱷᱟᱣ ᱞᱤᱧᱟ᱾ ᱪᱚᱞᱚ, ᱫᱮᱞᱟ, ᱪᱚᱞᱚ ᱱᱟ, ᱫᱮᱞᱟ᱾ ᱚᱠᱟ ᱞᱮᱠᱟ ᱤᱨᱤᱭᱟ ᱧᱮᱞ ᱟᱞᱟᱝ, ᱪᱚᱞᱚ᱾ ᱪᱤᱠᱟᱹᱭᱮᱜᱼᱟ ᱵᱟᱝᱟ? ᱦᱳᱭ ᱱᱟ᱾ ᱮᱱᱟ ᱵᱟᱹᱵᱤᱱ ᱧᱮᱧᱮᱞ ᱠᱟᱱᱟ ᱵᱟᱝᱟ? ᱮᱱᱟ ᱞᱤᱧ ᱧᱮᱧᱮᱞ ᱠᱟᱱ ᱜᱮᱭᱟ ᱱᱟ᱾ ᱟᱢ ᱡᱩᱫᱤ ᱱᱚᱝᱠᱟ ᱜᱤᱛᱤᱡ ᱠᱟᱛᱮ ᱧᱮᱞᱟ, ᱛᱚᱵᱮ ᱚᱱᱟ ᱫᱚ ᱢᱤᱫ ᱥᱮᱨᱢᱟ ᱮᱱᱟᱢ ᱪᱟᱵᱟᱭᱟ ᱥᱮ? ᱦᱳᱭ᱾ ᱢᱤᱫ ᱥᱮᱨᱢᱟ? ᱟᱫᱚ? ᱮᱱᱟ ᱢᱤᱫ ᱥᱮᱨᱢᱟ ᱫᱚ ᱵᱟᱝᱟ, ᱧᱮᱞ ᱵᱤᱱ ᱦᱮᱸ᱾ ᱯᱩᱭᱞᱩᱧ ᱤᱨ ᱠᱮᱜᱼᱟ ᱟᱹᱵᱤᱱ ᱞᱮᱠᱟ ᱩᱸᱜᱩᱱ ᱟᱛᱮ ᱦᱮᱸ᱾ ᱦᱮᱸ᱾ ᱥᱩᱫᱷᱩ ᱢᱤᱫᱴᱟᱝ ᱫᱟᱨᱮ ᱜᱤᱧ ᱤᱨ ᱠᱮᱜᱼᱟ᱾ ᱥᱩᱫᱷᱩ ᱢᱤᱫᱴᱟᱝ ᱫᱟᱨᱮ᱾ ᱤᱧᱤᱧ ᱧᱮᱞ ᱠᱮᱜᱼᱟ, ᱟᱫᱚ ᱞᱟᱸᱜᱟ ᱜᱤᱧ ᱵᱩᱡᱷᱟᱹᱣ ᱠᱮᱜᱼᱟ ᱡᱚᱠᱷᱚᱱ᱾ ᱜᱚᱦᱚᱲ ᱵᱟᱲᱟ ᱠᱮᱜ ᱟᱹᱧ, ᱵᱟᱹᱧ ᱛᱚᱯᱟ ᱞᱮᱜᱼᱟ, ᱦᱩᱭᱱᱟ᱾ ᱤᱱᱟᱹ ᱛᱟᱭᱚᱢ ᱫᱩᱲᱩᱵ ᱠᱟᱛᱮ ᱤᱧ ᱤᱨ ᱠᱮᱜᱼᱟ ᱪᱩᱞ ᱪᱮᱛᱟᱱ ᱨᱮ᱾ ᱚᱱᱟ ᱫᱟᱨᱮ ᱫᱩᱧ ᱛᱚᱯᱟᱜ ᱠᱮᱜᱼᱟ, ᱦᱮᱸ᱾ ᱪᱩᱞ ᱪᱮᱛᱟᱱ ᱨᱮ ᱫᱩᱲᱩᱵ ᱠᱟᱛᱮ ᱫᱩᱧ ᱛᱚᱯᱟᱜ ᱠᱮᱜᱼᱟ? ᱦᱮᱸ, ᱵᱟᱨᱭᱟ ᱦᱩᱭᱱᱟ, ᱦᱮᱸ᱾ ᱦᱮᱸ᱾ ᱤᱱᱟᱹ ᱛᱟᱭᱚᱢ ᱟᱨᱦᱚᱸᱧ ᱞᱟᱸᱜᱟᱭᱮᱱᱟ ᱱᱟ᱾ ᱟᱨ ᱚᱱᱟᱛᱮ ᱡᱟᱹᱯᱤᱫ ᱟᱠᱟᱫ ᱵᱟᱝᱟ? ᱡᱟᱹᱯᱤᱫ ᱫᱚ ᱱᱟ ᱵᱟᱝᱟ, ᱞᱟᱸᱜᱟ ᱛᱟᱭᱚᱢ ᱢᱩᱥᱲᱟᱹᱧ ᱟᱹᱜᱩ ᱠᱟᱜ ᱫᱚ᱾ ᱦᱮᱸ᱾ ᱟᱫᱚ ᱚᱱᱟ ᱛᱟᱵᱮᱨ ᱟᱛᱮᱢ ᱜᱤᱛᱤᱡ ᱟᱛᱮᱧ ᱤᱨᱟ, ᱵᱷᱟᱹᱜᱤ ᱱᱟ ᱤᱨᱚᱜ ᱠᱟᱱᱟ, ᱵᱷᱟᱹᱜᱤ᱾ ᱵᱷᱟᱹᱜᱤ, ᱱᱟᱥᱮᱱᱟᱜ ᱤᱨ ᱢᱮ, ᱢᱟᱥᱮ, ᱢᱟᱥᱮ᱾ ᱱᱚᱜᱼᱚᱭ ᱱᱟ, ᱱᱚᱜᱼᱚᱭ ᱱᱚᱝᱠᱟᱢ ᱛᱟᱵᱮᱨᱟ ᱱᱟ, ᱦᱮᱸ? ᱦᱮᱸ᱾ ᱱᱚᱝᱠᱟᱢ ᱛᱟᱵᱮᱨᱮᱱ ᱛᱮ, ᱱᱚᱜᱼᱚᱭ ᱱᱚᱝᱠᱟ, ᱦᱮᱸ? ᱦᱮᱸ᱾ ᱱᱚᱝᱠᱟ, ᱦᱮᱸ? ᱮᱱᱟ, ᱚᱱᱟ ᱢᱟ ᱢᱤᱫᱴᱟᱝ ᱦᱚᱸ ᱵᱟᱝ ᱥᱮᱴᱮᱡᱚᱜ ᱠᱟᱱ ᱫᱚ ᱱᱟ᱾ ᱦᱳᱭ ᱱᱟ᱾ ᱦᱟᱯᱮᱧ ᱥᱮᱴᱮᱡᱮᱜᱼᱟ ᱦᱟᱸᱜ, ᱦᱮᱸ? ᱦᱮᱸ᱾ ᱱᱚᱜᱼᱚᱭ ᱱᱚᱝᱠᱟᱱᱟᱜ ᱠᱮᱛᱮ ᱠᱮᱛᱮ ᱦᱩᱭᱩᱜᱼᱟ, ᱵᱩᱡᱷᱟᱹᱣ ᱱᱟ? ᱚᱱᱠᱟ? ᱦᱳᱭ᱾ ᱟᱫᱚ ᱛᱤᱱ ᱵᱷᱳᱨ ᱵᱟᱝ ᱛᱚᱯᱟᱜᱚᱜᱼᱟ, ᱦᱮᱸ᱾ ᱮᱱᱟ ᱩᱱ ᱵᱷᱳᱨ ᱫᱚᱵᱤᱱ ᱪᱷᱩᱴᱟᱹᱣ ᱠᱚᱜᱼᱟ ᱱᱟ᱾ ᱪᱷᱩᱴᱟᱹᱣ ᱠᱚᱜᱼᱟ ᱞᱤᱧ ᱦᱳᱭ, ᱦᱳᱭ ᱱᱟ᱾ ᱱᱚᱜᱼᱚᱭ ᱱᱚᱝᱠᱟᱱᱟᱜ ᱪᱷᱩᱴᱟᱹᱣ ᱠᱚᱜᱼᱟ ᱵᱤᱱ, ᱱᱚᱜᱼᱚᱭ ᱱᱚᱝᱠᱟ᱾ ᱜᱟᱱᱚᱜ ᱠᱟᱱᱟ, ᱜᱟᱱᱚᱜ ᱠᱟᱱᱟ᱾ ᱢᱟ, ᱢᱟ, ᱜᱟᱥᱟᱣ ᱠᱚ ᱛᱟᱦᱮᱱ ᱢᱮ, ᱜᱟᱥᱟᱣ ᱠᱚ ᱛᱟᱦᱮᱱ ᱢᱮ᱾ ᱱᱚᱜᱼᱚᱭ ᱱᱚᱝᱠᱟᱱᱟᱜ ᱵᱤᱱ ᱪᱷᱩᱴᱟᱹᱣ ᱠᱚᱜᱼᱟ᱾ ᱮᱱᱟ ᱫᱟᱹᱭ, ᱵᱷᱚᱞᱤᱭᱟᱢ ᱢᱟ ᱱᱟ ᱠᱚᱢ ᱤᱫᱤᱜ ᱠᱟᱱ ᱫᱚ᱾ ᱦᱮᱸ? ᱵᱷᱚᱞᱤᱭᱟᱢ ᱱᱟ ᱠᱚᱢ ᱤᱫᱤᱜ ᱠᱟᱱ ᱫᱚ᱾ ᱪᱮᱫ ᱞᱮᱱᱟ ᱫᱚ? ᱢᱮᱱᱮᱫ ᱛᱟᱦᱮᱸ ᱤᱧ ᱫᱚ ᱵᱟᱭ ᱤᱨ ᱫᱟᱲᱮᱭᱟᱜᱼᱟ᱾ ᱱᱩᱭ ᱢᱩᱞᱤᱭᱟᱹ ᱛᱮᱜᱮᱢ ᱵᱷᱩᱞ ᱟᱠᱟᱱᱟ ᱱᱟ ᱫᱚ ᱮᱱᱟ᱾ ᱱᱩᱭ ᱫᱚ ᱱᱟ ᱡᱚᱛᱚ ᱵᱟᱹᱫ ᱤᱨ ᱪᱟᱵᱟᱭᱮᱱᱟ᱾ ᱮᱱᱟ ᱱᱚᱝᱠᱟ ᱤᱨ ᱛᱟᱢ ᱛᱮ ᱟᱢᱟᱜ ᱵᱟᱹᱫ ᱮ ᱯᱩᱨᱟᱹᱣ ᱛᱟᱢᱟ᱾ ᱚᱱᱟ ᱴᱩᱞ ᱟᱹᱜᱩᱭ ᱢᱮ᱾ ᱮ ᱫᱟᱹᱭ, ᱮᱱᱟ ᱴᱩᱞ ᱟᱹᱜᱩᱭ ᱢᱮ, ᱚᱱᱟ ᱟᱡᱟᱜ ᱴᱩᱞ ᱛᱮᱜᱮ ᱞᱟᱝ ᱯᱷᱟᱜ ᱟᱭᱟ ᱱᱩᱭ ᱫᱚ᱾ ᱟᱹᱜᱩᱭ ᱢᱮ, ᱟᱹᱜᱩᱭ ᱢᱮᱥᱮ, ᱚᱠᱟ ᱞᱮᱠᱟᱭ ᱵᱷᱟᱹᱵᱤ ᱠᱟᱜ ᱞᱟᱝᱟ᱾ ᱦᱟᱱᱮ ᱪᱷᱩᱨᱤ ᱟᱹᱜᱩ ᱠᱟᱛᱮ ᱤᱨ ᱮ ᱪᱷᱩᱴᱟᱹᱣ ᱟᱠᱟᱱᱟ᱾ ᱵᱮᱥ᱾ ᱮᱱᱟ, ᱮᱱᱟ, ᱱᱚᱜᱼᱚᱭ ᱱᱚᱝᱠᱟ ᱫᱚ, ᱱᱚᱝᱠᱟ ᱵᱤᱱ ᱪᱷᱩᱴᱟᱹᱣ ᱠᱚᱜᱼᱟ, ᱦᱳᱭ ᱱᱟ? ᱦᱳᱭ ᱱᱟ ᱫᱚ᱾ ᱜᱟᱱ ᱠᱮᱫ ᱞᱤᱧᱟ, ᱪᱮᱫ ᱮᱱᱟ ᱞᱤᱧ, ᱪᱮᱫ ᱮᱱᱟ ᱞᱤᱧ? ᱮᱱᱟ ᱫᱚ, ᱚᱱᱮ ᱱᱟ ᱚᱱᱠᱟ ᱛᱮᱢ ᱜᱟᱫᱟ ᱟᱹᱜᱩ ᱟᱠᱟᱫᱼᱟ᱾ ᱜᱤᱛᱤᱡ ᱜᱤᱛᱤᱡ᱾ ᱮᱱᱟ, ᱤᱧ ᱮᱱᱟ ᱱᱚᱝᱠᱟ ᱜᱤᱛᱤᱡ ᱛᱩᱞᱩᱡ ᱜᱮ ᱩᱱᱟᱹᱜ ᱰᱷᱮᱨᱤᱧ ᱤᱨ ᱠᱮᱜᱼᱟ ᱵᱟ᱾ ᱟᱨ ᱵᱟ ᱪᱮᱛᱟᱱ ᱮᱱᱟ ᱪᱮᱫ ᱞᱮᱱᱟᱧ ᱞᱟᱹᱭᱮᱫ ᱛᱟᱦᱮᱸᱫ ᱥᱮ ᱤᱨᱚᱜ ᱠᱟᱱᱟ, ᱤᱨᱚᱜ ᱠᱟᱱᱟ, ᱪᱮᱫ ᱞᱮᱱᱟ ᱵᱟᱹᱵᱤᱱ ᱯᱟᱹᱛᱭᱟᱹᱜᱼᱟ, ᱧᱮᱞ ᱵᱤᱱ ᱱᱟ᱾ ᱮᱱᱟ ᱫᱚ, ᱱᱩᱭ ᱫᱚ ᱛᱤᱥ ᱥᱮᱱᱟᱜ ᱞᱮ ᱢᱩᱞᱤ ᱵᱟᱲᱟᱭᱟ᱾ ᱟᱫᱚ ᱱᱩᱭ ᱫᱚ ᱵᱟᱹᱧ ᱦᱚᱭᱮᱱᱟ᱾ ᱦᱮᱸ? ᱟᱢᱟᱜ ᱚᱲᱟᱜ ᱦᱚᱸ ᱵᱟᱹᱧ ᱪᱟᱞᱟᱜᱼᱟ, ᱤᱧᱟᱹᱜ ᱚᱲᱟᱜ ᱦᱚᱸ ᱵᱟᱢ ᱦᱤᱡᱩᱜᱼᱟ᱾ ᱵᱟᱢ ᱦᱤᱡᱩᱜᱼᱟ ᱵᱟᱝ? ᱮᱱᱟ ᱫᱚ ᱧᱮᱞ ᱢᱮ, ᱜᱤᱛᱤᱡ ᱟᱠᱟᱱᱟ ᱱᱚᱰᱮ ᱜᱮᱢ ᱟᱴᱮᱫ ᱟᱠᱟᱫ, ᱱᱚᱰᱮ ᱜᱮᱢ ᱡᱟᱹᱯᱤᱫ ᱟᱛᱮᱢ ᱤᱨᱮᱜᱼᱟ᱾ ᱱᱚᱰᱮ? ᱢᱮᱱᱫᱚ ᱱᱚᱣᱟ ᱢᱤᱫᱴᱟᱝ ᱜᱮ ᱟᱹᱣᱨᱤᱧ ᱛᱚᱯᱟᱜᱟ᱾ ᱟᱹᱣᱨᱤᱢ ᱛᱚᱯᱟᱜᱟ, ᱵᱟᱢ ᱧᱮᱞᱟ? ᱟᱫᱚ ᱧᱮᱞ ᱛᱟᱢ ᱢᱤᱫᱴᱟᱝ ᱜᱮ ᱛᱚᱯᱟᱜ ᱟᱠᱟᱱᱟ, ᱢᱤᱫᱴᱟᱝ ᱜᱮ᱾ ᱮᱱᱟ ᱪᱮᱫ ᱤᱨ ᱛᱟᱢ ᱱᱟ ᱱᱚᱣᱟ ᱠᱚᱫᱚ ᱛᱚᱵᱮ ᱚᱠᱚᱭ ᱱᱟ ᱤᱨ ᱠᱮᱜᱼᱟ? ᱚᱠᱚᱭ? ᱟᱹᱞᱤᱧ ᱫᱚ ᱵᱟᱢ ᱧᱮᱞ ᱧᱟᱢᱮᱫ ᱞᱤᱧᱟ? ᱟᱫᱚ? ᱦᱮᱸ? ᱢᱮᱫ ᱫᱚ ᱯᱩᱴᱷᱩᱡ ᱟᱠᱟᱱ ᱛᱟᱢᱟ ᱵᱟᱝ ᱟᱫᱚ᱾ ᱮᱱᱟ ᱟᱞᱚᱵᱤᱱ ᱮᱜᱮᱨᱟ, ᱤᱧ ᱫᱩᱧ ᱥᱮᱱᱚᱜ ᱠᱟᱱᱟ ᱱᱟ᱾ ᱮᱱᱟ, ᱱᱚᱰᱮ ᱫᱚ ᱚᱠᱚᱭ ᱱᱟ ᱵᱟᱹᱦᱤ ᱫᱚ ᱯᱩᱨᱟᱹᱣ ᱦᱚᱴᱚ ᱠᱟᱜ ᱛᱟᱢᱟ? ᱦᱳᱭ᱾ ᱮᱱᱟ ᱵᱟᱹᱵᱤᱱ ᱠᱩᱥᱤᱭᱟᱜ ᱠᱟᱱᱟ, ᱟᱫᱚ ᱪᱮᱫ ᱤᱧ ᱞᱟᱹᱭᱟ? ᱮᱱᱟ ᱫᱚ ᱟᱞᱚᱢ ᱪᱟᱞᱟᱜᱼᱟ᱾ ᱮᱱᱟ ᱵᱟᱹᱵᱤᱱ ᱠᱩᱥᱤᱭᱟᱜ ᱠᱟᱱᱟ, ᱟᱞᱚᱵᱤᱱ ᱦᱚᱦᱚᱭᱟ, ᱤᱧ ᱫᱚ ᱱᱟ ᱵᱟᱹᱧ ᱤᱨᱟ, ᱤᱧ ᱫᱚ ᱢᱩᱴᱤ ᱧᱚᱜ ᱜᱤᱭᱟᱹᱧ, ᱚᱱᱟ ᱠᱷᱟᱹᱛᱤᱨ ᱜᱤᱛᱤᱡ ᱟᱛᱤᱧ ᱤᱨᱮᱫ ᱛᱟᱦᱮᱸᱫ, ᱟᱹᱵᱤᱱ ᱫᱚ ᱵᱟᱹᱵᱤᱱ ᱠᱩᱥᱤᱭᱟᱜ᱾ ᱮᱱᱟ ᱫᱚ ᱟᱞᱚᱢ ᱨᱟᱹᱜᱤᱜᱼᱟ᱾ ᱟᱞᱚᱢ ᱟᱹᱲᱤᱥᱚᱜᱼᱟ, ᱪᱮᱫ ᱮᱱᱟ? ᱮᱱᱟ ᱫᱚ, ᱵᱟᱝ, ᱮᱱᱟ ᱫᱚ, ᱵᱟᱝ, ᱟᱸᱡᱚᱢ ᱢᱮ, ᱚᱱᱠᱟ ᱫᱚ ᱵᱟᱠᱚ ᱨᱟᱹᱜᱤᱜᱼᱟ ᱱᱟ᱾ ᱵᱟᱝ, ᱤᱧ ᱫᱚ ᱵᱟᱹᱧ, ᱮᱱᱟ ᱵᱟᱞᱟᱝ ᱵᱩᱡᱷᱟᱹᱣ ᱫᱟ᱾ ᱮᱱᱟ ᱵᱟᱭ ᱵᱩᱡᱷᱟᱹᱣᱟ ᱩᱱᱤ ᱫᱚ᱾ ᱜᱟᱯᱟ ᱥᱮᱛᱟᱜ ᱦᱚᱸᱞᱟᱝ ᱢᱟᱱᱟᱣ᱾ ᱨᱟᱹᱜᱤᱭᱟᱢ ᱠᱷᱟᱱ ᱚᱱᱠᱟ ᱵᱟᱝ ᱱᱟ, ᱠᱟᱛᱷᱟ ᱜᱮ ᱵᱟᱭ ᱵᱩᱡᱟ᱾ ᱟᱹᱰᱤ ᱪᱚᱱᱰᱤ ᱠᱩᱲᱤ ᱠᱟᱱᱟᱭ ᱱᱟ᱾ ᱩᱱᱤ ᱫᱚ᱾ ᱜᱟᱯᱟ ᱴᱷᱤᱠᱚᱜᱼᱟ ᱥᱮ? ᱦᱳᱭ᱾ ᱟᱡ ᱛᱮᱜᱮ ᱱᱟ ᱦᱤᱡᱩᱜᱼᱟ ᱥᱮ? ᱪᱚᱞᱚ ᱯᱟᱸᱡᱟᱭᱟ ᱵᱟᱠᱷᱟᱱ ᱫᱚ᱾ ᱪᱚᱞᱚ᱾ ᱦᱚᱦᱚ ᱟᱹᱜᱩᱭ ᱯᱟᱸᱡᱟᱭᱟᱞᱟᱝ, ᱪᱚᱞᱚ᱾ ᱮᱱᱟ ᱫᱟᱹᱭ᱾ ᱪᱮᱫ? ᱩᱱᱤ ᱫᱚ ᱵᱟᱠᱷᱟᱱ ᱫᱚ ᱵᱟᱞᱟᱝ ᱦᱚᱦᱚᱣᱟᱭᱟ᱾ ᱟᱞᱟᱝ ᱮᱠᱞᱟ ᱛᱮᱜᱮ ᱞᱟᱝ ᱤᱨ ᱦᱟᱛᱟᱲᱟ ᱛᱮᱦᱮᱧ ᱫᱚ᱾ ᱜᱟᱯᱟ ᱥᱮᱛᱟᱜ ᱧᱮᱞ ᱦᱩᱭᱩᱜᱼᱟ᱾ ᱴᱷᱤᱠ ᱜᱮᱭᱟ ᱛᱚᱵᱮ᱾ ᱫᱮᱞᱟ᱾ ᱪᱚᱞᱚ, ᱯᱟᱹᱦᱤᱞ ᱞᱟᱝ ᱯᱩᱨᱟᱹᱣ ᱦᱚᱴᱚ ᱠᱟᱜᱼᱟ᱾ ᱦᱳᱭ᱾ ᱵᱟᱹᱧ ᱪᱟᱞᱟᱜᱼᱟ᱾ ᱟᱫᱚ ᱵᱟᱹᱧ ᱪᱟᱞᱟᱜᱼᱟ᱾ ᱟᱫᱚ ᱵᱟᱹᱧ ᱪᱟᱞᱟᱜᱼᱟ᱾ ᱪᱤᱞᱤ ᱱᱟᱵᱤᱱ ᱢᱚᱱᱮᱧ ᱠᱟᱱᱟ? ᱵᱟᱝᱟ, ᱵᱟᱝᱟ, ᱪᱤᱞᱤ ᱱᱟᱵᱤᱱ ᱢᱚᱱᱮᱧ ᱠᱟᱱᱟ? ᱟᱹᱵᱤᱱ ᱫᱚ ᱪᱤᱞᱤ ᱵᱤᱱ ᱢᱚᱱᱮᱧ ᱠᱟᱱᱟ? ᱤᱧ ᱫᱚ ᱛᱤᱥ ᱦᱚᱸ ᱵᱟᱹᱧ ᱤᱨ ᱠᱟᱜᱼᱟ ᱥᱮ ᱪᱮᱫ? ᱤᱧ ᱫᱚ, ᱟᱞᱮᱭᱟᱜ ᱫᱚ ᱦᱩᱲᱩ ᱵᱟᱹᱫᱽ ᱵᱟᱹᱱᱩᱜᱼᱟ, ᱟᱞᱮ ᱫᱚ ᱤᱨ ᱵᱟᱞᱮ ᱵᱟᱰᱟᱭᱟ, ᱟᱞᱮᱭᱟᱜ ᱫᱚ ᱫᱟᱛᱨᱚᱢ ᱵᱟᱹᱱᱩᱜᱼᱟ᱾ ᱮᱱᱟ ᱛᱮᱦᱮᱧᱚᱜ ᱛᱩᱵᱲᱩᱭᱮᱱ ᱛᱮ ᱪᱷᱩᱨᱤᱧ ᱟᱹᱜᱩ ᱠᱮᱜᱼᱟ᱾ ᱮᱱᱟ ᱠᱟᱹᱴᱤᱡ ᱤᱧ ᱢᱩᱴᱤ ᱧᱚᱜ ᱟᱠᱟᱱ ᱛᱮ ᱠᱟᱹᱴᱤᱡ ᱴᱩᱞᱤᱧ ᱟᱹᱜᱩ ᱠᱮᱜᱼᱟ᱾ ᱮᱱᱟ ᱫᱩᱲᱩᱵ ᱛᱮ ᱵᱟᱹᱧ ᱫᱟᱲᱮᱭᱟᱜ ᱠᱟᱱ ᱠᱷᱟᱹᱛᱤᱨ, ᱩᱸᱜᱩᱫ ᱛᱮ ᱵᱟᱹᱧ ᱫᱟᱲᱮᱭᱟᱜ ᱠᱟᱱ ᱠᱷᱟᱹᱛᱤᱨ ᱢᱩᱪᱲᱟᱹᱧ ᱟᱹᱜᱩ ᱠᱮᱜᱼᱟ᱾ ᱜᱤᱛᱤᱡ ᱠᱟᱛᱮ ᱤᱧ ᱤᱨᱟ᱾ ᱮᱱᱟ ᱵᱟᱹᱧ ᱜᱚᱲᱚ ᱟᱹᱵᱤᱱᱟ ᱢᱟ ᱵᱟᱹᱧ ᱞᱟᱹᱭᱮᱜᱼᱟ᱾ ᱤᱧ ᱢᱟᱧ ᱞᱟᱹᱭᱮᱜᱼᱟ ᱜᱚᱲᱚ ᱟᱹᱵᱤᱱᱟᱹᱧ, ᱡᱟᱦᱟᱸ ᱛᱤᱱᱟᱹᱜ ᱤᱧ ᱫᱟᱲᱮᱭᱟᱜᱼᱟ ᱜᱚᱲᱚ᱾ ᱚᱱᱟ ᱢᱮᱱᱛᱮ ᱪᱮᱫ ᱵᱟᱹᱵᱤᱱ ᱠᱩᱥᱤᱭᱟᱜᱼᱟ? ᱵᱟᱪᱷᱟᱣ ᱟᱹᱵᱤᱱ ᱵᱟᱱᱟ, ᱵᱟᱪᱷᱟᱣ ᱟᱹᱵᱤᱱ᱾ ᱚᱱᱠᱟ ᱵᱤᱱ ᱵᱟᱪᱷᱟᱣ ᱵᱟᱱᱟ᱾ ᱤᱧᱤᱧ ᱵᱟᱪᱷᱟᱣ ᱞᱮᱫ ᱛᱟᱹᱵᱤᱱᱟ ᱵᱟᱱᱟ, ᱦᱮᱸ? ᱤᱧᱤᱧ ᱵᱟᱪᱷᱟᱣ ᱞᱮᱫ ᱛᱟᱹᱵᱤᱱᱟ᱾ ᱟᱨ ᱢᱤᱫ ᱫᱷᱟᱣ ᱦᱟᱸᱜ ᱥᱮᱱᱚᱜ ᱵᱤᱱ ᱥᱮ ᱦᱚᱦᱚ, ᱩᱱ ᱡᱚᱠᱷᱟᱡ ᱵᱤᱱ ᱴᱷᱤᱠᱟᱹᱧᱟ ᱤᱧ ᱚᱠᱟ ᱞᱮᱠᱟᱱ ᱵᱟᱹᱦᱩ ᱠᱩᱲᱤ ᱠᱟᱹᱱᱟᱹᱧ ᱦᱟᱸᱜ᱾ ᱩᱱ ᱡᱚᱠᱷᱟᱡ ᱵᱤᱱ ᱴᱷᱤᱠᱟᱹᱧᱟ ᱦᱟᱸᱜ᱾ ᱮᱱᱟ ᱟᱫᱚ ᱛᱤᱥ ᱦᱚᱸ ᱟᱹᱵᱤᱱ ᱴᱷᱮᱱ ᱫᱚ ᱠᱟᱹᱢᱤ ᱜᱮ ᱵᱟᱹᱧ ᱦᱤᱡᱩᱜᱼᱟ᱾ ᱠᱟᱹᱢᱤ ᱜᱮ ᱱᱟ ᱵᱟᱹᱧ ᱦᱤᱡᱩᱜᱼᱟ᱾ ᱠᱟᱹᱢᱤ ᱜᱮ ᱵᱟᱹᱧ ᱦᱤᱡᱩᱜᱼᱟ᱾